ᱞᱟᱹᱭ ᱵᱟᱞᱮ ᱫᱟᱲᱮᱭᱟᱜᱼᱟ ᱞᱮ᱾ ᱟᱹᱰᱤ ᱱᱟᱯᱟᱭ᱾ I love you. I love you. ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱰᱮ ᱚᱠᱟ ᱞᱮᱠᱟᱱ ᱠᱚᱲᱟ ᱜᱤᱫᱽᱨᱟᱹ ᱠᱚ ᱦᱮᱡ ᱥᱮᱴᱮᱨ ᱟᱠᱟᱱᱟ ᱟᱨ ᱤᱧ ᱥᱟᱶ ᱟᱹᱰᱤ ᱵᱟᱫᱛᱟᱢᱤᱡᱤ ᱛᱮ ᱱᱚᱰᱮ ᱠᱚ ᱯᱮᱥ ᱮᱫᱟ᱾ ᱚᱱᱟ ᱞᱟᱹᱜᱤᱫ ᱥᱟᱭᱟᱫ ᱡᱟᱦᱟᱸᱭ ᱚᱞ ᱯᱟᱲᱦᱟᱣ ᱦᱩᱭ ᱫᱚ᱾ ᱦᱮᱸ? ᱟᱯᱮ ᱪᱮᱫ ᱢᱮᱱ ᱫᱟᱯᱮ? ᱛᱚ ᱜᱟᱛᱮ ᱠᱚ, ᱡᱟᱦᱟᱸ ᱧᱮᱞ ᱫᱟᱲᱮᱭᱟᱜ ᱠᱟᱱᱟ ᱯᱮ, ᱰᱨᱟᱢᱟ ᱨᱮ ᱡᱟᱦᱟᱸ ᱪᱤᱛᱟᱹᱨ ᱧᱮᱞᱚᱜ ᱠᱟᱱᱟ, ᱱᱚᱣᱟ ᱮᱠᱫᱚᱢ ᱥᱯᱚᱥᱴ ᱜᱮᱭᱟ ᱡᱮ ᱱᱚᱰᱮ ᱦᱚᱲ ᱪᱮᱫ ᱠᱚ ᱪᱤᱠᱟᱹᱭᱮᱫᱟ᱾ ᱮᱱᱠᱷᱟᱱ ᱪᱚᱞᱚ, ᱟᱜᱟᱨ ᱴᱷᱤᱠ, ᱛᱚ ᱪᱚᱞᱚ ᱱᱩᱠᱩ ᱠᱚ ᱥᱟᱶ ᱠᱟᱹᱴᱤᱡ ᱵᱚ ᱨᱚᱯᱚᱲᱟ᱾ ᱛᱚ ᱪᱮᱫ ᱢᱮᱱ ᱫᱟᱵᱮᱱ? ᱢᱮᱱ ᱫᱟᱞᱮ ᱵᱚᱦᱩᱛ ᱟᱪᱪᱷᱟ ᱜᱮ ᱵᱩᱡᱷᱟᱹᱜ ᱠᱟᱱᱟ, ᱮᱠᱫᱚᱢ ᱤᱱᱟᱹᱜ ᱵᱮᱥ ᱵᱩᱡᱷᱟᱹᱜ ᱠᱟᱱᱟ ᱱᱚᱰᱮ ᱥᱮ, ᱠᱤ ᱞᱟᱹᱭ ᱵᱟᱞᱮ ᱫᱟᱲᱮᱭᱟᱜᱼᱟ ᱞᱮ᱾ ᱟᱹᱰᱤ ᱱᱟᱯᱟᱭ, ᱟᱹᱰᱤ ᱱᱟᱯᱟᱭ᱾ ᱟᱞᱮ ᱫᱚᱞᱮ ᱢᱮᱱᱟ ᱠᱤ ᱡᱮᱞᱮ ᱦᱮᱡ ᱮᱱᱟ ᱢᱮᱱᱠᱷᱟᱱ ᱵᱚᱦᱩᱛ ᱱᱟᱯᱟᱭ ᱞᱮ ᱵᱩᱡᱷᱟᱹᱣ ᱠᱮᱫᱟ ᱞᱮ, ᱞᱮᱠᱤᱱ ᱡᱟᱦᱟᱸᱭ ᱜᱮᱞᱮ ᱧᱮᱞ ᱠᱮᱫ ᱠᱚᱣᱟ ᱯᱩᱨᱟᱹ ᱢᱚᱥᱛ ᱟᱭᱳ᱾ ᱱᱚᱝᱠᱟ ᱜᱮ ᱮᱠᱫᱚᱢ ᱟᱵᱚ ᱦᱚᱲ ᱥᱟᱱᱛᱟᱲ ᱡᱤᱛᱱᱟ ᱢᱮᱱᱟᱜ ᱵᱚᱱᱟ, ᱮᱠᱫᱚᱢ ᱱᱟᱯᱟᱭ ᱛᱮᱵᱚᱱ ᱛᱟᱦᱮᱱ ᱪᱮ ᱵᱟᱥ᱾ ᱚᱱᱟ ᱜᱮᱞᱮ ᱢᱮᱱᱫᱟ ᱱᱚᱣᱟ ᱠᱚ ᱵᱟᱨᱮ ᱛᱮ ᱟᱞᱮ᱾ ᱟᱯᱮ ᱧᱩᱛᱩᱢ ᱞᱟᱹᱭ ᱯᱮ ᱥᱮ, ᱧᱩᱛᱩᱢ᱾ ᱧᱩᱛᱩᱢ ᱫᱚ ᱵᱟᱞᱮ ᱞᱟᱹᱭ ᱫᱟᱲᱮᱭᱟᱜ ᱠᱟᱱᱟ᱾ ᱡᱟᱦᱟᱸ ᱟᱯᱮ ᱫᱚ ᱮ, ᱱᱚᱛᱮ ᱢᱮ, ᱱᱚᱛᱮ, ᱱᱚᱛᱮ ᱢᱮ, ᱟᱞᱮ ᱴᱷᱮᱱ ᱱᱚᱛᱮ ᱢᱮ᱾ ᱱᱚᱣᱟ ᱫᱚ ᱵᱟᱞᱮ ᱱᱚᱛᱮᱭᱟ, ᱦᱮᱸ ᱥᱮ? ᱴᱷᱤᱠ ᱜᱮᱭᱟ, ᱟᱞᱮ ᱴᱷᱮᱱ ᱱᱚᱛᱮ ᱢᱮ᱾ ᱟᱞᱮ ᱫᱚ ᱪᱮᱫ ᱞᱮ ᱢᱮᱱᱟ? ᱟᱞᱮ ᱫᱚᱞᱮ ᱢᱮᱱᱟ᱾ ᱟᱭᱢᱟ ᱥᱟᱸᱜᱮ ᱦᱚᱲ ᱦᱮᱡ ᱥᱮᱴᱮᱨ ᱟᱠᱟᱱᱟ ᱠᱚ ᱟᱨ ᱚᱠᱟ ᱞᱮᱠᱟ ᱵᱟᱫᱛᱟᱢᱤᱡᱤ ᱫᱟᱠᱚ, ᱥᱟᱭᱤᱰᱚᱜ ᱯᱮ᱾ ᱧᱮᱞ ᱫᱟᱲᱮᱭᱟᱜ ᱠᱟᱱᱟ᱾ ᱨᱚᱲ ᱫᱟᱢ, ᱨᱚᱲ ᱫᱟᱢ, ᱪᱮᱫ ᱮᱢ ᱨᱚᱲ ᱫᱟ? ᱟᱡ ᱫᱚ ᱪᱮᱫ ᱨᱚᱲ ᱨᱮᱱᱟᱜ ᱠᱟᱱᱟ? ᱮᱱᱛᱮ ᱤᱧ ᱨᱚᱲ ᱮᱫᱟ, ᱵᱟᱝ ᱪᱮᱫ? ᱰᱨᱟᱢᱟ ᱯᱮ ᱧᱮᱞ ᱠᱮᱫᱟ? ᱦᱮᱸ, ᱧᱮᱞ ᱠᱮᱫᱟᱞᱮ᱾ ᱪᱮᱫ ᱞᱮᱠᱟ ᱯᱮ ᱵᱩᱡᱷᱟᱹᱣ ᱠᱮᱫᱟ? ᱵᱟ, ᱟᱹᱰᱤ ᱢᱚᱡᱽ᱾ ᱚᱠᱚᱭ ᱦᱤᱨᱳᱭ ᱛᱟᱦᱮᱸ ᱞᱮᱱᱟ? ᱪᱮᱫ? ᱦᱤᱨᱳ ᱚᱠᱚᱭ ᱛᱟᱦᱮᱸ ᱞᱮᱱᱟ? ᱧᱩᱛᱩᱢ ᱵᱟᱹᱧ ᱵᱟᱲᱟᱭ ᱞᱮ᱾ ᱜᱳᱯᱟᱞ᱾ ᱜᱳᱯᱟᱞ᱾ ᱧᱩᱛᱩᱢ ᱪᱮᱫ ᱛᱟᱦᱮᱸ ᱞᱮᱱᱟ ᱰᱨᱟᱢᱟ ᱨᱮᱭᱟᱜ? ᱤᱱᱟᱹ ᱵᱟᱫ ᱥᱮ ᱤᱱᱟᱹ ᱠᱟᱢᱯᱟ ᱵᱟᱢ ᱵᱟᱲᱟᱭ ᱴᱷᱤᱠ ᱥᱮ? ᱤᱱᱟᱹ ᱠᱟᱢᱯᱟ ᱵᱟᱢ ᱵᱟᱲᱟᱭ ᱛᱤ᱾ ᱰᱨᱟᱢᱟᱢ ᱧᱮᱞ ᱞᱮᱫᱟ ᱥᱮ ᱵᱟᱝ? ᱰᱨᱟᱢᱟ ᱧᱮᱞ ᱜᱮ᱾ ᱪᱮᱫ ᱞᱮᱠᱟ ᱵᱩᱡᱷᱟᱹᱣ ᱮᱱᱟ? ᱯᱩᱨᱟᱹ ᱢᱚᱡᱽ ᱵᱩᱡᱷᱟᱹᱣ ᱮᱱᱟ, ᱟᱹᱰᱤ ᱱᱟᱯᱟᱭ ᱵᱩᱡᱷᱟᱹᱣ ᱮᱱᱟ᱾ ᱯᱩᱨᱟᱹ ᱵᱟᱦᱟ ᱨᱮ ᱥᱮᱴᱮᱨ ᱦᱩᱭᱩᱜᱼᱟ᱾ ᱟᱢᱟᱜ ᱞᱟᱹᱭ ᱢᱮ᱾ ᱤᱧ ᱫᱚ ᱵᱟᱹᱧ ᱞᱟᱹᱭ ᱫᱟᱲᱮᱭᱟᱜᱼᱟ, ᱟᱞᱚᱢ ᱨᱚᱲ ᱦᱚᱪᱚᱭᱟ᱾ ᱨᱚᱲ ᱢᱮ, ᱨᱚᱲ ᱢᱮ᱾ ᱪᱮᱫ ᱞᱮᱠᱟ ᱵᱩᱡᱷᱟᱹᱣ ᱠᱮᱫᱟ ᱰᱨᱟᱢᱟ? ᱯᱩᱨᱟᱹ ᱵᱮᱥ᱾ ᱯᱩᱨᱟᱹ ᱵᱮᱥ᱾ ᱦᱮᱸ᱾ ᱨᱟᱵᱟᱝ ᱠᱟᱱ ᱛᱟᱦᱮᱱᱟ ᱥᱮ ᱵᱟᱝ? ᱨᱟᱵᱟᱝ ᱜᱮ᱾ ᱨᱟᱵᱟᱝ ᱠᱟᱱ ᱛᱟᱦᱮᱱ ᱜᱮᱭᱟ᱾ ᱦᱮᱸ᱾ ᱪᱮᱫ ᱞᱮᱠᱟ ᱵᱩᱡᱷᱟᱹᱣ ᱮᱱᱟ? ᱴᱟᱠᱟ 100 ᱴᱟᱠᱟ ᱮᱢ ᱠᱮᱫᱟ ᱯᱮ, ᱤᱭᱩᱡᱽ ᱨᱮ ᱪᱟᱞᱟᱣ ᱮᱱᱟ ᱪᱮ ᱵᱟᱝ? ᱤᱭᱩᱡᱽ ᱨᱮ ᱪᱟᱞᱟᱣ ᱮᱱᱟ᱾ ᱯᱩᱨᱟᱹ ᱢᱚᱡᱽ ᱵᱩᱡᱷᱟᱹᱣ ᱮᱱᱟ᱾ ᱯᱩᱨᱟᱹ ᱢᱚᱡᱽ ᱵᱩᱡᱷᱟᱹᱣ ᱮᱱᱟ᱾ ᱯᱷᱟᱞᱛᱩ ᱫᱚ ᱵᱟᱞᱮ ᱵᱮᱥᱴ ᱠᱟᱫᱟ, ᱪᱮᱫᱟᱜ ᱞᱮ ᱯᱷᱟᱞᱛᱩ ᱫᱚᱞᱮ ᱵᱮᱥᱴᱟ? ᱚᱠᱟ ᱠᱷᱚᱡ ᱯᱮ ᱦᱮᱡ ᱠᱟᱱᱟ? ᱱᱚᱜᱼᱚᱭ ᱵᱟᱥ ᱛᱤᱱᱟᱹᱜ ᱜᱮ᱾ ᱨᱚᱲ ᱨᱮᱭᱟᱜ ᱠᱟᱱ ᱛᱟᱯᱮᱭᱟ, ᱱᱚᱣᱟ ᱫᱚ ᱵᱮᱱᱟᱣᱮᱫ ᱛᱟᱞᱮᱭᱟ ᱪᱤᱠᱟᱹᱞᱟ? ᱱᱚᱣᱟ ᱫᱚ ᱱᱚᱰᱮᱧ ᱧᱮᱞᱮᱫ ᱠᱚᱣᱟ ᱠᱤ ᱦᱚᱲᱟᱜ ᱪᱮᱫ ᱞᱮᱠᱟ ᱢᱟᱱᱮ ᱦᱤᱡᱩᱜ ᱠᱟᱱᱟ ᱠᱚ, ᱪᱮᱫᱟᱜ ᱠᱚ ᱦᱤᱡᱩᱜ ᱠᱟᱱᱟ, ᱪᱮᱫ ᱤᱱᱴᱟᱨᱮᱥᱴ ᱛᱮᱠᱚ ᱦᱤᱡᱩᱜ ᱠᱟᱱᱟ, ᱠᱤ ᱠᱩᱪ ᱛᱚ ᱢᱟᱠᱥᱚᱫ ᱚᱱᱟ ᱦᱮᱱᱟᱜ ᱜᱮᱭᱟ ᱥᱮ? ᱢᱟᱱ ᱡᱮ ᱡᱟᱦᱟᱸᱭ ᱯᱷᱤᱞᱢ ᱧᱮᱞᱮᱢ ᱪᱟᱞᱟᱜ ᱠᱟᱱᱟ ᱛᱚ ᱟᱢ ᱵᱟᱲᱟᱭ ᱫᱟᱢ ᱦᱤᱨᱳ ᱚᱠᱚᱭ ᱠᱟᱱᱟᱭ, ᱛᱚ ᱚᱱᱟ ᱞᱟᱹᱜᱤᱫ ᱛᱮᱢ ᱪᱟᱞᱟᱜ ᱠᱟᱱᱟ᱾ ᱛᱚ ᱚᱱᱟ ᱞᱟᱹᱜᱤᱫ ᱟᱹᱠᱷᱤᱨ ᱦᱚᱲ ᱥᱮ ᱰᱨᱟᱢᱟ ᱧᱮᱞ ᱤᱱᱟᱹᱜ ᱪᱮᱫᱟᱜ ᱠᱚ ᱠᱩᱥᱤᱭᱟᱜ ᱠᱟᱱᱟ, ᱛᱚ ᱚᱱᱟ ᱵᱟᱲᱟᱭ ᱞᱟᱹᱜᱤᱫ ᱤᱧ ᱠᱷᱩᱫ ᱨᱤᱯᱳᱨᱴᱤᱝ ᱞᱟᱹᱜᱤᱫ ᱦᱮᱡ ᱠᱟᱱᱟ᱾ ᱥᱟᱱᱛᱟᱲ ᱦᱚᱲᱟᱜ ᱠᱟᱱᱟ ᱰᱨᱟᱢᱟ ᱫᱚ᱾ ᱟᱵᱚ ᱥᱟᱱᱛᱟᱲ ᱵᱚᱱ ᱧᱮᱞ ᱮᱫᱟ ᱰᱨᱟᱢᱟ ᱫᱚ, ᱴᱷᱤᱠ ᱥᱮ? ᱚᱱᱟᱛᱮ ᱜᱳᱯᱟᱞ ᱢᱟᱨᱟᱝ, ᱢᱚᱛᱞᱚᱵ ᱜᱳᱯᱟᱞ ᱨᱩᱸᱰᱟᱹ ᱦᱮᱡ ᱞᱮᱱᱟ, ᱚᱱᱟ ᱛᱮᱵᱚ ᱦᱮᱡ ᱞᱮᱱᱟ ᱟᱵᱚ ᱫᱚ ᱯᱩᱨᱟᱹ ᱥᱟᱱᱛᱟᱲ ᱦᱚᱲ, ᱟᱵᱚ ᱟᱹᱫᱤᱵᱟᱹᱥᱤ ᱦᱤᱡᱩᱜ ᱡᱟᱛᱮ ᱟᱵᱚ ᱡᱟᱛᱨᱟ ᱢᱮᱞᱟ ᱠᱟᱱ ᱛᱟᱵᱚᱱᱟ᱾ ᱵᱟᱥ ᱤᱱᱟᱹ ᱜᱮ᱾ ᱰᱨᱟᱢᱟ ᱧᱮᱞ ᱫᱚ ᱫᱚᱢᱮ ᱯᱮ ᱪᱟᱞᱟᱜ ᱛᱟᱦᱮᱱ ᱜᱮᱭᱟ ᱛᱚ? ᱦᱮᱸ? ᱰᱨᱟᱢᱟ ᱫᱚ ᱫᱚᱢᱮ ᱯᱮ ᱠᱩᱥᱤᱭᱟᱜ ᱛᱟᱦᱮᱱ ᱜᱮᱭᱟ? ᱰᱨᱟᱢᱟ ᱫᱚ ᱯᱩᱨᱟᱹ ᱞᱮ ᱠᱩᱥᱤᱭᱟᱜ ᱛᱟᱦᱮᱱ ᱜᱮᱭᱟ, ᱟᱹᱰᱤ ᱱᱟᱯᱟᱭ ᱵᱩᱡᱷᱟᱹᱣ ᱞᱮᱱᱟ᱾ ᱚᱠᱟ ᱠᱷᱚᱱ ᱦᱮᱡ ᱠᱟᱱᱟᱢ ᱟᱢ ᱫᱚ? ᱠᱟᱥᱤᱭᱟᱰᱤ ᱠᱷᱚᱱ᱾ ᱠᱟᱥᱤᱭᱟᱰᱤ? ᱦᱮᱸ᱾ ᱴᱷᱤᱠ ᱜᱮᱭᱟ, ᱟᱭᱢᱟ ᱥᱟᱨᱦᱟᱣ᱾ ᱢᱟᱥᱮ ᱢᱤᱫᱴᱮᱡ ᱨᱚᱲ ᱯᱮ᱾ ᱚᱠᱟ ᱠᱷᱚᱱ ᱦᱮᱡ ᱠᱟᱱᱟ ᱯᱮ? ᱦᱮᱸ? ᱟᱨ ᱚᱠᱟ ᱠᱷᱚᱱ ᱦᱮᱡ ᱠᱟᱱᱟ ᱯᱮ? ᱚᱠᱟ ᱠᱷᱚᱱ ᱦᱮᱡ ᱠᱟᱱᱟ ᱯᱮ? ᱟᱞᱮ ᱥᱩᱨ ᱨᱮᱱ ᱠᱟᱱ ᱜᱮᱭᱟᱞᱮ᱾ ᱚᱠᱟᱨᱮ? ᱵᱚᱱᱡᱟᱨᱟ᱾ ᱵᱚᱱᱡᱟᱨᱟ᱾ ᱪᱮᱫ ᱞᱮᱠᱟ ᱯᱮ ᱵᱩᱡᱷᱟᱹᱣ ᱠᱮᱫᱟ? ᱵᱮᱥ ᱜᱮ ᱵᱩᱡᱷᱟᱹᱣ ᱮᱱᱟ᱾ ᱢᱚᱡᱽ ᱜᱮ? ᱦᱮᱸ᱾ ᱚᱠᱚᱭ ᱦᱤᱨᱳᱭ ᱛᱟᱦᱮᱸ ᱞᱮᱱᱟᱭ? ᱦᱤᱨᱳᱭᱤᱱ ᱫᱚ ᱵᱟᱞᱮ ᱵᱟᱞᱮ ᱵᱟᱲᱟᱭᱟ᱾ ᱟᱭᱩᱵ ᱰᱨᱟᱢᱟ ᱯᱮ ᱧᱮᱞ ᱞᱮᱫᱟ ᱥᱮ ᱵᱟᱝ? ᱧᱮᱞ ᱞᱮᱫ ᱜᱮᱭᱟᱞᱮ᱾ ᱦᱮᱸ, ᱢᱚᱡᱟ ᱜᱮ ᱵᱩᱡᱷᱟᱹᱣ ᱮᱱᱟ? ᱦᱮᱸ, ᱢᱚᱡᱟ ᱜᱮ ᱵᱩᱡᱷᱟᱹᱣ᱾ ᱯᱩᱨᱟᱹ ᱢᱚᱡᱟ? ᱟᱢ ᱢᱟᱥᱮ ᱞᱟᱹᱭ ᱢᱮ, ᱢᱚᱡᱟ ᱵᱩᱡᱷᱟᱹᱣ ᱠᱮᱫᱟ? ᱢᱚᱡᱟ ᱜᱮ᱾ ᱚᱱᱟᱜᱮ᱾ ᱰᱨᱟᱢᱟ ᱯᱩᱨᱟᱹ ᱯᱮ ᱧᱮᱞ ᱠᱮᱫᱟ ᱛᱚ? ᱧᱮᱞ ᱠᱮᱫᱟᱞᱮ᱾ ᱟᱯᱮ ᱚᱠᱟ ᱠᱷᱚᱱ ᱯᱮ ᱦᱮᱡ ᱟᱠᱟᱱᱟ? ᱚᱠᱟ ᱠᱷᱚᱱ ᱯᱮ ᱦᱮᱡ ᱟᱠᱟᱱᱟ? ᱦᱚᱨᱤᱥᱜᱟᱰᱟ ᱠᱷᱚᱱ᱾ ᱰᱨᱟᱢᱟ ᱯᱮ ᱧᱮᱞ ᱠᱮᱫᱟ ᱛᱚ? ᱮᱠᱫᱚᱢ ᱯᱩᱨᱟᱹ ᱵᱟᱲᱤᱭᱟ᱾ ᱚᱠᱚᱭ ᱦᱤᱨᱳᱭ ᱛᱟᱦᱮᱸ ᱞᱮᱱᱟ? ᱦᱤᱨᱳ? ᱦᱤᱨᱳ ᱚᱠᱚᱭ ᱛᱟᱦᱮᱸ ᱞᱮᱱᱟ? ᱵᱟᱞᱮ ᱵᱚᱞᱚ ᱞᱮᱱᱟ᱾ ᱢᱟ᱾ ᱚᱠᱟ ᱯᱷᱞᱳᱨ ᱨᱮᱯᱮ ᱫᱟᱬᱟᱱ ᱠᱟᱱ ᱛᱟᱦᱮᱱᱟ? ᱦᱮᱸ? ᱢᱤᱫ ᱧᱤᱫᱟᱹ ᱱᱚᱰᱮ ᱥᱮ ᱯᱮ ᱛᱟᱦᱮᱸ ᱞᱮᱱᱟ ᱢᱤᱫ ᱧᱤᱫᱟᱹ? ᱦᱮᱸ᱾ ᱪᱮᱫ ᱠᱚᱯᱮ ᱪᱤᱠᱟᱹ ᱠᱮᱫᱟ? ᱥᱟᱨᱟ ᱜᱷᱩᱢᱟᱹᱜ ᱠᱟᱱ ᱛᱟᱦᱮᱱᱟᱞᱮ᱾ ᱢᱤᱫ ᱧᱤᱫᱟᱹ ᱵᱟᱦᱨᱮ ᱨᱮ? ᱦᱮᱸ᱾ ᱵᱟᱝ ᱨᱟᱵᱟᱝ ᱠᱟᱱ ᱛᱟᱦᱮᱱᱟ? ᱵᱟᱝ᱾ ᱢᱟᱥᱮ ᱵᱟᱹᱵᱩ ᱞᱟᱹᱭ ᱢᱮ᱾ ᱢᱟᱥᱮ ᱟᱯᱮ ᱠᱚ ᱞᱟᱹᱭ ᱯᱮ᱾ ᱪᱚᱞᱚ, ᱧᱮᱞ ᱫᱟᱲᱮᱭᱟᱜ ᱠᱟᱱᱟ ᱯᱮ ᱱᱚᱰᱮ ᱟᱭᱢᱟ ᱞᱮᱠᱟᱱ ᱜᱟᱫᱮᱞ ᱜᱟᱫᱮᱞ ᱦᱚᱲ ᱢᱮᱱᱟᱜ ᱠᱚᱣᱟ, ᱡᱟᱦᱟᱸ ᱟᱠᱚ ᱠᱚ ᱰᱟᱱᱥ ᱮᱫᱟ᱾ बोलिए, कहाँ से आए? कोनाम? बोकारो से। कहाँ? बोकारो से, बोकारो से। अच्छा। डांस किए? हाँ? डांस किए पूरा? नहीं, नहीं। डांस नहीं किए? अरे, बहुत डांस किए, बहुत मजा आया अभी। बहुत मजा आया? बहुत मजा आया। ठीक है। बहुत मजा आ रहा है। अब हटिए। हटिए, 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 हटिए। बहुत अच्छा लगता है। ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱱᱚᱰᱮᱱᱟᱜ ᱫᱩᱨᱫᱚᱨᱥᱟ᱾ ᱠᱮᱢᱮᱨᱟᱢᱮᱱ ᱯᱤᱪᱷᱮ ᱠᱟᱹᱴᱤᱡ ᱩᱫᱩᱜ ᱢᱮ, ᱪᱮᱫ ᱞᱮᱠᱟ ᱠᱚ ᱮᱱᱮᱡ ᱠᱟᱱᱟ᱾ ᱧᱮᱞ ᱫᱟᱲᱮᱭᱟᱜ ᱠᱟᱱᱟ ᱯᱮ ᱱᱚᱰᱮ ᱟᱭᱢᱟ ᱥᱚᱠᱛᱚ ᱦᱚᱲ ᱠᱚ ᱦᱮᱡ ᱥᱮᱴᱮᱨ ᱟᱠᱟᱱᱟ ᱟᱨ ᱟᱹᱣᱲᱤ ᱜᱮ ᱟᱹᱰᱤ ᱥᱚᱠᱛᱚ ᱠᱚ ᱮᱱᱮᱡ ᱠᱟᱱᱟ᱾ ᱧᱮᱞ ᱫᱟᱲᱮᱭᱟᱜ ᱠᱟᱱᱟ ᱯᱮ ᱡᱟᱦᱟᱸ ᱠᱮᱢᱮᱨᱟᱢᱮᱱ ᱩᱫᱩᱜ ᱮᱫᱟᱭ, ᱟᱹᱰᱤ ᱥᱚᱠᱛᱚ ᱠᱚ ᱮᱱᱮᱡ ᱡᱚᱝ ᱠᱟᱱᱟ᱾ ᱚᱠᱟ ᱠᱷᱚᱱ ᱯᱮ ᱦᱮᱡ ᱠᱟᱱᱟ ᱯᱮ? ᱟᱞᱮ ᱜᱟᱛᱮ ᱠᱚᱲᱟ ᱠᱚ ᱦᱮᱡ ᱠᱟᱱᱟᱞᱮ᱾ ᱰᱨᱟᱢᱟ ᱯᱮ ᱧᱮᱞ ᱠᱮᱫᱟ? ᱦᱮᱸ? ᱰᱨᱟᱢᱟ ᱯᱮ ᱧᱮᱞ ᱠᱮᱫᱟ? ᱦᱮᱸ, ᱰᱨᱟᱢᱟ ᱧᱮᱞ ᱦᱩᱭᱱᱟ᱾ ᱵᱮᱥ ᱯᱮ ᱵᱩᱡᱽ ᱞᱮᱫᱟ ᱥᱮ ᱵᱟᱝ? ᱟᱨᱮ, ᱟᱞᱮ ᱢᱟ ᱫᱤᱱ ᱥᱮᱛᱟᱜ ᱥᱮᱫ ᱞᱮ ᱵᱚᱞᱚ ᱟᱠᱟᱱ᱾ ᱰᱨᱟᱢᱟ ᱫᱚ ᱵᱟᱯᱮ ᱧᱮᱞ ᱠᱟᱫᱟ? ᱰᱨᱟᱢᱟ ᱫᱚ ᱵᱟᱞᱮ ᱧᱮᱞ ᱠᱟᱫᱟ᱾ ᱚᱠᱟ ᱠᱷᱚᱱ ᱯᱮ ᱦᱮᱡ ᱠᱟᱱᱟ? ᱟᱞᱮ ᱱᱚᱰᱮ ᱜᱚᱞᱟ᱾ ᱢᱟᱥᱮ ᱫᱚ ᱟᱢ ᱞᱟᱹᱭ ᱢᱮ, ᱚᱠᱟ ᱦᱩᱭ ᱠᱟᱱᱟ? Hello, hello. ᱤᱧ ᱫᱚ ᱯᱮᱴᱷᱤᱵᱟᱨᱤ ᱠᱷᱚᱱ᱾ ᱰᱨᱟᱢᱟ ᱧᱮᱞ ᱦᱩᱭᱱᱟ? ᱦᱮᱸ, ᱰᱨᱟᱢᱟ ᱧᱮᱞ ᱦᱩᱭᱱᱟ ᱯᱩᱨᱟᱹ᱾ ᱚᱠᱚᱭ ᱦᱤᱨᱳᱭ ᱛᱟᱦᱮᱸ ᱞᱮᱱᱟ? ᱚᱠᱚᱭ ᱦᱤᱨᱳ ᱫᱚ ᱧᱩᱛᱩᱢ ᱵᱟᱭ ᱵᱟᱲᱟᱭ ᱛᱤᱧ ᱱᱤᱛᱚᱜ᱾ ᱦᱮᱸ? ᱵᱟᱭ ᱵᱟᱲᱟᱭᱟ? ᱵᱟᱝ᱾ ᱪᱤᱠᱟᱹ ᱛᱮᱯᱮ ᱦᱮᱡ ᱮᱱᱟ ᱰᱨᱟᱢᱟ ᱧᱮᱞ ᱫᱚ ᱵᱤᱱᱟ ᱦᱤᱨᱳ ᱵᱟᱲᱟᱭ ᱛᱮ? ᱚᱱᱠᱟ ᱜᱮ ᱦᱮᱡ ᱞᱮᱱᱟ ᱠᱤᱱ ᱧᱮᱞ ᱞᱟᱹᱜᱤᱫ᱾ ᱟᱪᱪᱷᱟ, ᱠᱷᱟᱹᱞᱤ ᱧᱮᱞ ᱞᱟᱹᱜᱤᱫ? ᱦᱮᱸ᱾ ᱴᱷᱤᱠ ᱜᱮᱭᱟ, ᱟᱭᱢᱟ ᱥᱟᱨᱦᱟᱣ᱾ ᱦᱚᱨ ᱠᱷᱚᱡ ᱫᱚ ᱦᱤᱡᱩᱜ ᱯᱮ᱾ ᱧᱮᱞ ᱫᱟᱲᱮᱭᱟᱜ ᱠᱟᱱᱟ ᱯᱮ ᱱᱚᱰᱮ ᱫᱩᱨᱫᱚᱨᱥᱚᱱ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱪᱮᱫ ᱞᱮᱠᱟ ᱠᱚ ᱫᱚᱝᱜᱚᱞ ᱫᱚᱝᱜᱚᱞ ᱱᱚᱰᱮ ᱥᱟᱱᱛᱟᱲ ᱠᱚ ᱥᱴᱮᱡ ᱟᱠᱟᱱᱟ, ᱱᱚᱰᱮ ᱠᱚ ᱮᱱᱮᱡ ᱡᱚᱝ ᱠᱟᱱᱟ᱾ ᱱᱚᱰᱮ ᱱᱚᱣᱟ ᱧᱮᱞ ᱠᱟᱛᱮ ᱟᱵᱚᱨᱮᱱ ᱭᱩᱣᱟ ᱠᱚ ᱪᱮᱫ ᱥᱤᱠᱷ ᱠᱚ ᱧᱟᱢᱟ, ᱱᱚᱣᱟ ᱫᱚ ᱟᱯᱮ ᱜᱮᱯᱮ ᱞᱟᱹᱭ ᱫᱟᱲᱮᱭᱟᱜᱼᱟ᱾ ᱢᱟ ᱟᱯᱮ ᱚᱱᱟ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱱᱚᱰᱮ ᱡᱟᱦᱟᱸ ᱠᱚ ᱦᱮᱡ ᱥᱮᱴᱮᱨ ᱟᱠᱟᱱᱟ ᱰᱨᱟᱢᱟ ᱧᱮᱞ, ᱥᱟᱹᱦᱤ ᱞᱟᱹᱜᱤᱫ ᱠᱚ ᱦᱮᱡ ᱥᱮᱴᱮᱨ ᱟᱠᱟᱱᱟ ᱥᱮ ᱪᱮᱫ ᱞᱟᱹᱜᱤᱫ ᱠᱚ ᱦᱮᱡ ᱥᱮᱴᱮᱨ ᱟᱠᱟᱱᱟ? ᱴᱷᱤᱠ ᱜᱮᱭᱟ, ᱢᱟ ᱱᱚᱣᱟ ᱵᱷᱤᱰᱤᱭᱳ ᱱᱚᱰᱮ ᱜᱮ ᱢᱩᱪᱟᱹᱫᱟ᱾ ᱫᱚ ᱥᱟᱱᱟᱢ ᱠᱚ ᱡᱚᱦᱟᱨ ᱜᱮ᱾